ᱡᱚᱦᱟᱨ ᱜᱮ ᱥᱟᱱᱟᱢ ᱠᱚ ᱫᱚᱵᱟᱨᱟ ᱛᱮ ᱱᱤᱭᱟᱹ ANH news channel ᱨᱮ ᱥᱟᱱᱟᱢ ᱠᱚ ᱡᱚᱛᱚ ᱠᱚᱜᱮ ᱥᱟᱹᱜᱩᱱ ᱫᱟᱨᱟᱢ᱾ ᱛᱮᱦᱮᱧ ᱟᱵᱚ ᱠᱚ ᱛᱟᱞᱟᱨᱮ ᱟᱨ ᱢᱤᱫᱴᱮᱡ ᱫᱤᱥᱚᱢ ᱦᱚᱲ ᱛᱟᱞᱟᱨᱮ ᱢᱤᱫᱴᱮᱡ ᱵᱤᱪᱟᱹᱨᱤᱧ ᱫᱚᱦᱚᱭᱮᱫᱟ᱾ ᱤᱧ ᱜᱟᱞᱚᱪ ᱵᱟᱹᱲᱤᱡ ᱤᱧ ᱨᱚᱲ ᱮᱫᱟ, ᱚᱱᱟ ᱤᱧ ᱦᱚᱸ ᱵᱟᱹᱧ ᱵᱟᱲᱟᱭ ᱠᱟᱱᱟ᱾ ᱡᱳᱜᱤᱧ ᱧᱮᱞ ᱮᱫᱟ ᱵᱟᱹᱲᱤᱡᱚᱜ ᱠᱟᱱᱟ, ᱛᱚ ᱤᱧ ᱥᱚᱫᱚᱨ ᱮᱫᱟ, ᱴᱷᱤᱠ ᱜᱮᱭᱟ, ᱵᱟᱹᱠᱤ ᱵᱟᱫ ᱟᱯᱮ ᱯᱮ ᱵᱟᱲᱟᱭᱟ, ᱴᱷᱤᱠ ᱜᱮᱭᱟ, ᱪᱮᱫ ᱤᱧ ᱨᱚᱲ ᱮᱫᱟ ᱥᱮ ᱟᱨ ᱥᱟᱹᱦᱤ ᱜᱮᱭᱟ ᱟᱵᱚ ᱥᱚᱢᱟᱡᱽ ᱞᱟᱹᱜᱤᱫ ᱥᱮ ᱵᱟᱹᱲᱤᱡ ᱜᱮᱭᱟ, ᱱᱤᱭᱟᱹ ᱟᱯᱮ ᱯᱮ ᱰᱤᱥᱟᱭᱤᱰᱟ ᱟᱨ ᱠᱚᱢᱮᱱᱴ ᱠᱟᱛᱮ ᱯᱮ ᱨᱚᱲᱟ᱾ ᱞᱟᱦᱟᱨᱮ ᱚᱱᱟ ᱵᱷᱤᱰᱤᱭᱳ ᱵᱚᱱ ᱧᱮᱞ ᱠᱟᱜ ᱞᱮᱜᱮ, ᱤᱥᱠᱮ ᱵᱟᱫ ᱦᱟᱸᱜ ᱡᱟᱦᱟᱱᱟᱜ ᱵᱚᱱ ᱟᱜᱮᱧ ᱪᱟᱨᱪᱟᱭᱟ᱾ ᱢᱟ ᱞᱟᱦᱟᱨᱮ ᱵᱷᱤᱰᱤᱭᱳ ᱧᱮᱞ ᱯᱮ᱾ ᱥᱮᱨᱢᱟ ᱞᱟᱛᱟᱨ ᱫᱷᱟᱹᱨᱛᱤ ᱪᱮᱛᱟᱱ ᱢᱟᱱᱣᱟ ᱠᱚ ᱛᱟᱞᱟᱨᱮ, ᱥᱮᱨᱢᱟ ᱞᱟᱛᱟᱨ ᱫᱷᱟᱹᱨᱛᱤ ᱪᱮᱛᱟᱱ ᱢᱟᱱᱣᱟ ᱠᱚ ᱛᱟᱞᱟᱨᱮ, ᱮᱠᱮᱱ ᱡᱤᱥᱩ ᱧᱩᱛᱩᱢ ᱨᱮᱜᱮ ᱵᱟᱧᱪᱟᱣ ᱢᱮᱱᱟᱜ, ᱮᱠᱮᱱ ᱡᱤᱥᱩ ᱧᱩᱛᱩᱢ ᱨᱮᱜᱮ ᱵᱟᱧᱪᱟᱣ ᱢᱮᱱᱟᱜ᱾ ᱧᱮᱞ ᱠᱮᱫᱟ ᱯᱮ ᱵᱚᱭᱦᱟ, ᱱᱚᱰᱮ ᱪᱮᱫ ᱞᱮᱠᱟ ᱥᱮᱨᱮᱧᱚᱜ ᱠᱟᱱᱟ᱾ ᱱᱤᱭᱟᱹ ᱥᱮᱨᱮᱧ ᱯᱮ ᱟᱸᱡᱚᱢ ᱠᱮᱫᱟ, ᱪᱮᱫ ᱞᱮᱠᱟ ᱧᱮᱞᱚᱜ ᱟᱹᱭᱠᱟᱹᱜ ᱠᱟᱱᱟ ᱵᱚᱞᱮ ᱟᱵᱚ ᱥᱚᱢᱟᱡᱽ ᱨᱮ, ᱴᱷᱤᱠ ᱜᱮᱭᱟ? ᱢᱤᱫ ᱦᱚᱲ, ᱟᱯᱮ ᱢᱤᱫ ᱵᱟᱨ ᱯᱮ ᱜᱩᱱᱟᱹᱱᱚᱜ ᱠᱟᱱᱟ ᱵᱚᱞᱮ ᱴᱷᱤᱠ ᱜᱮᱭᱟ᱾ ᱱᱟᱥᱮ ᱫᱷᱮᱭᱟᱱ ᱛᱮ ᱟᱸᱡᱚᱢ ᱯᱮ, ᱫᱷᱮᱭᱟᱱ ᱛᱮ ᱧᱮᱞ ᱯᱮ, ᱚᱱᱟ ᱪᱮᱫ ᱞᱮᱠᱟ ᱥᱮᱨᱮᱧ ᱠᱟᱱᱟ ᱵᱚᱞᱮ᱾ ᱟᱨ ᱱᱤᱭᱟᱹ ᱫᱟᱸᱥᱟᱭ ᱨᱟᱹᱲ ᱛᱮᱠᱚ ᱥᱮᱨᱮᱧ ᱠᱟᱫᱟ, ᱟᱨ ᱫᱟᱸᱥᱟᱭ ᱨᱩ ᱛᱮᱠᱚ ᱨᱩ ᱠᱟᱣᱫᱟ᱾ ᱠᱟᱛᱷᱟ ᱚᱸᱰᱮ ᱫᱚ ᱵᱟᱝ ᱠᱟᱱᱟ, ᱠᱟᱛᱷᱟ ᱫᱚ ᱤᱥᱟᱹᱭ ᱛᱮᱠᱚ ᱥᱮᱨᱮᱧ ᱠᱟᱫᱟ, ᱵᱟᱝ, ᱚᱸᱰᱮ ᱵᱟᱹᱲᱤᱡᱚᱜ ᱠᱟᱱᱟ᱾ ᱪᱮᱫᱟᱜ ᱱᱤᱭᱟᱹ ᱟᱵᱚᱣᱟᱜ ᱚᱱᱠᱟᱱ ᱫᱷᱟᱨᱢᱤᱠ ᱨᱟᱹᱲ ᱠᱟᱱ ᱛᱟᱵᱚᱱᱟ, ᱡᱮ ᱦᱩᱫᱩᱲ ᱫᱩᱨᱜᱟᱹ ᱡᱚ ᱜᱚᱡ ᱞᱮᱫᱮ, ᱩᱱ ᱡᱚᱠᱷᱮᱡ ᱫᱚ ᱟᱵᱚ ᱵᱚᱱ ᱥᱮᱸᱫᱽᱨᱟᱭ, ᱩᱱ ᱡᱚᱠᱷᱮᱡ ᱱᱤᱭᱟᱹ ᱨᱩ ᱠᱚ ᱨᱩᱭᱟ᱾ ᱟᱵᱚᱨᱮᱱ ᱫᱮᱣᱛᱟ ᱫᱚ ᱩᱱᱤ ᱦᱩᱫᱩᱲ ᱫᱩᱨᱜᱟᱹ ᱜᱮ, ᱟᱨ ᱱᱩᱭ ᱫᱮᱣᱛᱟ ᱦᱟᱹᱱᱤ ᱤᱥᱩ ᱢᱟᱹᱥᱤ ᱪᱤᱠᱟ ᱠᱚ ᱟᱫᱮᱨ ᱫᱮᱭᱟ ᱱᱤᱭᱟᱹ ᱨᱮ? ᱟᱯᱮ ᱱᱤᱭᱟᱹ ᱜᱩᱱᱟᱹᱱᱚᱜ ᱠᱟᱛᱷᱟ ᱠᱟᱱᱟ, ᱱᱤᱭᱟᱹ ᱰᱮᱡ ᱠᱟᱛᱷᱟ ᱫᱚ ᱵᱟᱝ ᱠᱟᱱᱟ᱾ ᱤᱧ ᱢᱮᱛᱟ ᱯᱮ ᱠᱟᱱᱟ, ᱟᱯᱮ ᱤᱥᱟᱹᱭ ᱨᱮᱱᱟᱜ ᱯᱮ, ᱟᱯᱮᱭᱟᱜ ᱡᱟᱦᱟᱸ ᱞᱮᱠᱟ ᱤᱭᱟᱹᱭ ᱯᱮ, ᱵᱟᱹᱧ ᱪᱤᱠᱟᱹᱭᱮᱫ ᱯᱮᱭᱟ, ᱵᱟᱹᱧ ᱢᱮᱛᱟ ᱯᱮ ᱠᱟᱱᱟ ᱡᱟᱦᱟᱱᱟᱜ᱾ ᱞᱮᱠᱤᱱ ᱡᱚ ᱵᱚᱞᱮ ᱱᱤᱭᱟᱹ ᱟᱞᱮ ᱟᱹᱫᱤᱵᱟᱹᱥᱤ ᱦᱚᱲᱟᱜ ᱡᱚ ᱢᱤᱫᱴᱮᱱ ᱟᱞᱮ ᱤᱭᱟᱹ ᱱᱤᱭᱟᱹ ᱫᱷᱟᱨᱢᱤᱠᱛᱟ ᱥᱛᱷᱚᱞ ᱠᱟᱱᱟ ᱥᱮ ᱢᱤᱫᱴᱮᱱ ᱫᱷᱟᱨᱢᱤᱠᱛᱟ ᱨᱟᱹᱲ ᱠᱟᱱ ᱛᱟᱞᱮᱭᱟ, ᱚᱱᱟᱨᱮ ᱟᱯᱮ ᱡᱤᱥᱩ ᱪᱮᱫᱟᱜ ᱯᱮ ᱟᱫᱮᱨ ᱫᱮᱭᱟ? ᱩᱱᱤᱭᱟᱜ ᱟᱲᱟᱝ ᱪᱮᱫᱟᱜ ᱯᱮ ᱨᱚᱲ ᱮᱫᱟ? ᱟᱨ ᱥᱮ ᱨᱩᱭ ᱫᱟᱯᱮ ᱫᱟᱸᱥᱟᱭ ᱨᱩ? ᱵᱟᱝ ᱥᱟᱡᱟᱜ ᱠᱟᱱᱟ ᱵᱚᱭᱦᱟ, ᱱᱟᱥᱮᱭᱟᱜ ᱟᱯᱮᱭᱟᱜ ᱫᱤᱢᱟᱜᱽ ᱛᱮ ᱱᱟᱥᱮᱭᱟᱜ ᱜᱩᱱᱟᱹᱱᱚᱜ ᱛᱟᱵᱚᱱ ᱯᱮ᱾ ᱟᱭᱢᱟ ᱞᱮᱠᱟᱱ ᱠᱟᱛᱷᱟ ᱢᱮᱱᱟᱜᱼᱟ ᱱᱤᱭᱟᱹ ᱨᱮ᱾ ᱟᱨᱦᱚᱸ ᱮᱴᱟᱜ ᱵᱷᱤᱰᱤᱭᱳ ᱨᱮᱧ ᱞᱟᱹᱭ ᱟᱯᱮᱭᱟ ᱪᱮᱫ ᱠᱚ ᱠᱟᱛᱷᱟ ᱢᱮᱱᱟᱜᱼᱟ ᱟᱨ ᱪᱮᱫ ᱠᱚ ᱠᱟᱛᱷᱟ ᱟᱜᱮ ᱟᱵᱚ ᱡᱟᱹᱨᱩᱲ ᱵᱚᱱ ᱠᱟᱱᱟ, ᱵᱩᱡᱷᱟᱹᱣ ᱡᱟᱹᱨᱩᱲ ᱞᱟᱹᱠᱛᱤ ᱠᱟᱱᱟ᱾ ᱟᱯᱮ ᱴᱷᱟᱱᱰᱮ ᱫᱤᱢᱟᱜᱽ ᱛᱮ ᱵᱟᱨ ᱵᱟᱨ ᱤᱧ ᱨᱚᱲ ᱮᱫᱟ, ᱜᱩᱱᱟᱹᱱᱚᱜ ᱛᱟᱵᱚᱱ ᱯᱮ᱾ ᱤᱥᱠᱮ ᱵᱟᱫ ᱡᱟᱦᱟᱱᱟᱜ ᱠᱚ ᱤᱭᱟᱹ ᱞᱟᱹᱭ ᱛᱟᱯᱮ, ᱯᱟᱥᱮᱡ ᱤᱧ ᱜᱮ ᱵᱟᱹᱲᱤᱡ ᱤᱧ ᱨᱚᱲᱮᱫ ᱠᱟᱱ ᱱᱤᱭᱟᱹ ᱠᱟᱛᱷᱟ᱾ ᱢᱟ ᱛᱚᱵᱮ ᱟᱨᱦᱚᱸ ᱵᱚᱱ ᱧᱟᱯᱟᱢᱟ ᱮᱴᱟᱜ ᱵᱷᱤᱰᱤᱭᱳ ᱨᱮ᱾ ᱡᱚᱛᱚ ᱠᱚ ᱥᱟᱹᱜᱩᱱ ᱡᱚᱦᱟᱨ᱾